ᱟᱜᱼᱥᱟᱨ ᱟᱛᱮ ᱦᱤᱡᱩᱜ ᱯᱮ, ᱠᱟᱹᱯᱤ ᱟᱛᱮ ᱦᱤᱡᱩᱜ ᱯᱮ᱾ ᱟᱨ ᱪᱚᱞᱚ, ᱡᱟᱦᱟᱸᱴᱟᱜ ᱟᱛᱳ ᱨᱮᱱ ᱠᱚ ᱫᱟᱞ ᱠᱟᱜ ᱠᱚ, ᱩᱱᱠᱩᱣᱟᱜ ᱚᱲᱟᱜ ᱵᱚᱱ ᱪᱟᱞᱟᱜᱼᱟ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱮᱭᱥᱮ ᱠᱤ ᱟᱯᱮ ᱯᱮ ᱵᱟᱲᱟᱭ ᱜᱮ, ᱦᱚᱞᱟ ᱢᱤᱫᱴᱮᱱ ᱵᱷᱤᱰᱤᱭᱳ ᱵᱮᱱᱟᱣ ᱞᱮᱫᱟ ᱟᱨ ᱚᱱᱟ ᱵᱷᱤᱰᱤᱭᱳ ᱨᱮᱵᱚᱱ ᱵᱟᱲᱟᱭ ᱞᱮᱫᱟ ᱟᱵᱚᱨᱮᱱ ᱢᱤᱫᱴᱮᱱ ᱵᱚᱭᱦᱟ ᱡᱟᱦᱟᱸᱭ ᱧᱩᱛᱩᱢ ᱛᱟᱦᱮᱸ ᱞᱮᱱᱟ ᱟᱱᱚᱱᱫᱞᱟᱞ ᱥᱚᱨᱮᱱ, ᱩᱱᱤ ᱯᱷᱩᱴᱵᱚᱞ ᱢᱮᱪ ᱧᱮᱞᱮ ᱪᱟᱞᱟᱣ ᱞᱮᱱᱟ ᱟᱨ ᱚᱸᱰᱮ ᱠᱷᱚᱱ ᱨᱩᱣᱟᱹᱲ ᱚᱠᱛᱚ ᱨᱮ ᱫᱟᱞ ᱫᱟᱞ ᱛᱮᱠᱚ ᱫᱟᱞ ᱜᱚᱡ ᱞᱮᱫᱮᱭᱟ᱾ ᱛᱚ ᱚᱱᱟ ᱞᱟᱹᱜᱤᱫ ᱟᱵᱚ ᱥᱟᱱᱛᱟᱲ ᱨᱮᱱ ᱡᱟᱦᱟᱸ ᱛᱤᱱᱟᱹᱜ ᱦᱚᱲ ᱠᱚ ᱚᱸᱰᱮ ᱠᱚ ᱛᱟᱦᱮᱸ ᱞᱮᱱᱟ ᱚᱱᱟ ᱟᱥᱯᱟᱥ ᱨᱮᱱ, ᱩᱱᱠᱩ ᱨᱳᱰ ᱠᱚ ᱡᱟᱢ ᱞᱮᱫᱟ᱾ ᱨᱳᱰ ᱡᱟᱢ ᱠᱟᱛᱮ ᱵᱟᱫᱽ ᱨᱮ ᱡᱟᱦᱟᱸ ᱟᱵᱚᱨᱮᱱ ᱟᱹᱫᱤᱵᱟᱹᱥᱤ ᱠᱨᱟᱱᱛᱤ ᱥᱮᱱᱟ ᱨᱮᱱ ᱡᱟᱦᱟᱸᱭ ᱠᱮᱱᱫᱨᱤᱭᱚ ᱚᱫᱷᱭᱚᱠᱥ ᱢᱮᱱᱟᱭᱟ ᱢᱩᱠᱮᱥ RDX ᱴᱩᱰᱩ, ᱩᱱᱤ ᱦᱚᱸ ᱯᱳᱸᱣᱪᱷᱟᱣ ᱞᱮᱱᱟ᱾ ᱟᱨ ᱚᱸᱰᱮ ᱯᱨᱚᱥᱟᱥᱚᱱ ᱠᱚ ᱮᱢᱟᱜ ᱠᱚ ᱛᱟᱦᱮᱸ ᱦᱤᱫᱟᱭᱚᱛ ᱠᱤ 48 ᱜᱷᱚᱱᱴᱟ ᱠᱮ ᱟᱱᱫᱟᱨ ᱡᱟᱦᱟᱸ ᱩᱱᱤ ᱢᱩᱡᱨᱤᱢ ᱢᱮᱱᱟᱭᱟ, ᱡᱟᱦᱟᱸᱭ ᱫᱟᱫᱟᱞ ᱦᱚᱲ ᱢᱮᱱᱟᱭᱟ, ᱡᱟᱦᱟᱸ ᱟᱛᱳ ᱨᱮᱠᱚ ᱫᱟᱞ ᱞᱮᱫᱮᱭᱟ, ᱩᱱᱤ ᱥᱟᱜᱮ ᱢᱟ, ᱭᱟ ᱛᱚ ᱱᱚᱣᱟ ᱯᱩᱨᱟᱹ ᱱᱮᱭᱟᱭ ᱮᱢᱟᱣ ᱞᱮᱯᱮ᱾ ᱞᱮᱠᱤᱱ ᱱᱤᱛ ᱦᱟᱹᱵᱤᱡ ᱛᱮ ᱚᱱᱠᱟ ᱠᱳᱭ ᱯᱟᱛᱟ ᱵᱟᱝ ᱪᱟᱞᱟᱣ ᱠᱟᱱᱟ᱾ ᱟᱨ 27 ᱜᱷᱚᱱᱴᱟ ᱞᱟᱦᱟ ᱨᱮ ᱩᱱᱤ ᱦᱮᱡ ᱞᱮᱱᱟᱭ ᱞᱟᱭᱤᱵᱷ, ᱯᱷᱮᱥᱵᱩᱠ ᱞᱟᱭᱤᱵᱷ ᱠᱮ ᱢᱟᱫᱷᱭᱚᱢ ᱛᱮ ᱢᱮᱱ ᱠᱮᱫᱟᱭ ᱠᱤ ᱡᱟᱦᱟᱸ ᱛᱤᱱᱟᱹᱜ ᱜᱮ ᱥᱟᱱᱛᱟᱞ ᱢᱮᱱᱟᱜ ᱵᱚᱱᱟ, ᱡᱩᱢᱤᱫᱚᱜ ᱟᱵᱚᱱ᱾ ᱟᱜᱟᱨ ᱱᱤᱛ ᱦᱟᱹᱵᱤᱡ ᱛᱮ ᱟᱵᱚ ᱠᱚ ᱫᱟᱞᱮᱫ ᱵᱚᱱᱟ ᱠᱚ, ᱛᱚᱞᱮᱫ ᱵᱚᱱᱟ ᱠᱚ, ᱟᱨ ᱱᱚᱣᱟ ᱢᱟᱛᱚ ᱵᱚᱦᱩᱛ ᱪᱷᱳᱴᱟ ᱪᱤᱡᱽ ᱦᱩᱭᱱᱟ, ᱱᱤᱛ ᱦᱟᱹᱵᱤᱡ ᱛᱮ ᱥᱟᱱᱛᱟᱞ ᱟᱹᱫᱤᱵᱟᱹᱥᱤ ᱟᱹᱠᱷᱨᱤᱧ ᱦᱚᱸᱵᱚᱱ ᱟᱹᱠᱷᱨᱤᱧ ᱦᱚᱪᱚ ᱟᱠᱟᱱᱟ᱾ ᱛᱚ ᱚᱱᱟ ᱛᱮᱜᱮ ᱛᱷᱚᱲᱟ ᱞᱟᱭᱤᱵᱷ ᱨᱮ ᱪᱮᱫ ᱮ ᱢᱮᱱ ᱠᱮᱫᱟ, ᱚᱱᱟ ᱵᱷᱤᱰᱤᱭᱳ ᱛᱷᱚᱲᱟ ᱠᱞᱤᱯ ᱵᱚᱱ ᱧᱮᱞ ᱧᱚᱜᱟ᱾ ᱟᱜᱟᱨ ᱱᱩᱠᱩ ᱠᱚ ᱱᱚᱝᱠᱟ ᱠᱚ ᱠᱷᱚᱡᱚᱜ ᱠᱟᱱ, ᱫᱮᱞᱟ ᱟᱵᱚ ᱦᱚᱸ ᱢᱤᱫ ᱫᱚᱢ ᱵᱚᱱ ᱥᱮᱸᱫᱽᱨᱟ ᱠᱚᱣᱟ᱾ ᱦᱤᱡᱩᱜ ᱛᱟᱵᱚᱱ ᱯᱮ ᱡᱚᱛᱚ ᱦᱚᱲ ᱩᱱ ᱦᱤᱞᱳᱜ᱾ ᱟᱜᱼᱥᱟᱨ ᱟᱛᱮ ᱦᱤᱡᱩᱜ ᱯᱮ, ᱠᱟᱹᱯᱤ ᱟᱛᱮ ᱦᱤᱡᱩᱜ ᱯᱮ᱾ ᱟᱨ ᱪᱚᱞᱚ, ᱡᱟᱦᱟᱸᱴᱟᱜ ᱟᱛᱳ ᱨᱮᱱ ᱠᱚ ᱫᱟᱞ ᱠᱟᱜ ᱠᱚ, ᱩᱱᱠᱩᱣᱟᱜ ᱚᱲᱟᱜ ᱵᱚᱱ ᱪᱟᱞᱟᱜᱼᱟ᱾ ᱪᱟᱞᱟᱜ ᱟᱵᱚᱱ ᱩᱱᱠᱩᱣᱟᱜ ᱚᱲᱟᱜ᱾ ᱛᱚᱵᱮ ᱜᱟᱛᱮ ᱠᱚ, ᱚᱱᱟ ᱞᱟᱭᱤᱵᱷ ᱵᱷᱤᱰᱤᱭᱳ ᱠᱞᱤᱯ ᱧᱮᱞ ᱠᱮᱫᱟ ᱯᱮ, ᱪᱮᱫ ᱢᱮᱱ ᱮᱫᱟ ᱢᱩᱠᱮᱥ RDX ᱫᱟᱫᱟ᱾ ᱟᱨ ᱱᱚᱣᱟ ᱫᱚ ᱵᱚᱦᱩᱛ ᱫᱩᱠ ᱨᱮᱱᱟᱜ ᱠᱟᱛᱷᱟ ᱠᱟᱱᱟ᱾ ᱟᱨ ᱠᱩᱨᱢᱟ ᱦᱟᱴ ᱡᱟᱦᱟᱸ ᱢᱤᱫᱴᱮᱱ ᱯᱷᱩᱴᱵᱚᱞ ᱢᱚᱭᱫᱟᱱ ᱢᱮᱱᱟᱜᱼᱟ, ᱚᱸᱰᱮ ᱟᱠᱨᱳᱥ ᱨᱮᱞᱤ ᱢᱮᱱᱟᱜᱼᱟ ᱭᱟ ᱟᱠᱨᱳᱥ ᱯᱨᱚᱫᱚᱨᱥᱚᱱ ᱢᱮᱱᱟᱜᱼᱟ, ᱛᱚ ᱚᱸᱰᱮ ᱥᱟᱱᱟᱢ ᱦᱚᱲ ᱢᱟᱵᱚᱱ ᱯᱳᱸᱣᱪᱷᱟᱜ ᱢᱟ᱾ ᱪᱮᱫᱟᱜ ᱥᱮ ᱟᱵᱚ ᱵᱚᱱ ᱯᱳᱸᱣᱪᱷᱟᱜ ᱠᱷᱟᱱ ᱥᱟᱱᱛᱷᱟᱞᱤ ᱮᱠᱛᱟ ᱨᱮᱱᱟᱜ ᱛᱷᱚᱲᱟ ᱜᱟᱱ ᱯᱚᱨᱤᱪᱚᱭ ᱵᱚᱱ ᱮᱢᱟ᱾ ᱟᱨ ᱥᱟᱛ ᱨᱮ ᱟᱵᱚᱨᱮᱱ ᱵᱚᱭᱦᱟ ᱡᱟᱦᱟᱸᱭ ᱧᱩᱛᱩᱢ ᱦᱩᱭᱩᱜ ᱠᱟᱱᱟ ᱟᱱᱚᱱᱫᱞᱟᱞ ᱥᱚᱨᱮᱱ, ᱩᱱᱤ ᱱᱮᱭᱟᱭ ᱡᱟᱦᱟᱸ ᱞᱮᱠᱟ ᱛᱮᱵᱚᱱ ᱮᱢᱟᱭᱟ, ᱛᱚ ᱠᱚᱭᱟᱭᱟ ᱵᱚᱱ, ᱛᱚᱵᱚᱱ ᱠᱚᱭᱟᱭᱟ᱾ ᱡᱟᱦᱟᱸᱭ ᱠᱚ ᱫᱟᱞ ᱠᱟᱫᱮ ᱩᱱᱠᱩ ᱡᱮᱞ ᱵᱚᱱ ᱵᱷᱮᱡᱟ ᱠᱚᱣᱟ, ᱛᱚ ᱵᱷᱮᱡᱟ ᱠᱚ ᱦᱩᱭᱩᱜ ᱜᱮᱭᱟ᱾ ᱛᱚ ᱚᱱᱟᱛᱮ ᱥᱟᱰᱤ ᱟᱥᱯᱟᱥ ᱭᱟ ᱛᱚ ᱫᱩᱢᱠᱟ ᱥᱟᱱᱛᱷᱟᱞ ᱯᱟᱨᱜᱟᱱᱟ ᱨᱮ ᱡᱟᱦᱟᱸ ᱛᱤᱱᱟᱹᱜ ᱜᱮ ᱥᱟᱱᱛᱷᱟᱞ ᱵᱚᱭᱦᱟ ᱠᱚ ᱢᱮᱱᱟᱜ ᱵᱚᱱᱟ, ᱥᱟᱱᱟᱢ ᱱᱚᱰᱮ ᱯᱳᱸᱣᱪᱷᱟᱜ ᱛᱟᱵᱚᱱ ᱯᱮ᱾ ᱪᱮᱫᱟᱜ ᱥᱮ ᱟᱵᱚᱨᱮᱱ ᱵᱚᱭᱦᱟ ᱡᱟᱦᱟᱸ ᱞᱮᱠᱟ ᱛᱮᱜᱮ ᱱᱮᱭᱟᱭ, ᱢᱚᱛᱞᱚᱵ ᱵᱚᱱ ᱫᱤᱞᱟᱣᱟᱭᱟ, ᱛᱚᱵᱚᱱ ᱫᱤᱞᱟᱣᱟᱭᱟ᱾ ᱛᱚ ᱛᱮᱦᱮᱧᱟᱜ ᱵᱷᱤᱰᱤᱭᱳ ᱫᱚ ᱵᱟᱥ ᱱᱤᱱᱟᱹᱜ ᱜᱮ, ᱟᱨ ᱧᱟᱯᱟᱢ ᱠᱟᱱᱟ ᱵᱚᱱ ᱟᱨ ᱢᱤᱫᱴᱮᱱ ᱥᱟᱱᱛᱷᱟᱞᱤ ᱨᱮᱱᱟᱜ ᱱᱚᱝᱠᱟ ᱜᱮ ᱤᱱᱯᱷᱚᱨᱢᱮᱥᱚᱱ ᱵᱷᱤᱰᱤᱭᱳ ᱞᱮᱠᱟᱛᱮ᱾